ᱞᱟᱭᱤᱠ, ᱥᱮᱭᱟᱨ, ᱠᱚᱢᱮᱱᱴᱥ ᱟᱨ ᱥᱟᱵᱥᱠᱨᱟᱭᱤᱵ ᱞᱟᱹᱜᱤᱫ ᱫᱚ ᱟᱞᱚᱯᱮ ᱦᱤᱲᱤᱧ ᱛᱟᱵᱚᱱᱟ᱾ ᱚᱱᱟ ᱞᱟᱦᱟᱨᱮ ᱤᱧ ᱛᱮᱦᱮᱧ ᱢᱮᱱᱟ, ᱟᱵᱚ ᱠᱚ ᱛᱟᱞᱟᱨᱮ ᱡᱟᱦᱟᱸᱭ ᱵᱷᱚᱸᱡᱽ ᱠᱩᱞ ᱯᱟᱹᱱᱰᱩ ᱦᱮᱢᱵᱨᱚᱢ ᱛᱟᱹᱠᱤᱱ ᱥᱮᱴᱮᱨ ᱟᱠᱟᱱᱟ, ᱥᱟᱶᱛᱮ ᱵᱷᱚᱸᱡᱽ ᱜᱚᱢᱠᱟ ᱱᱩᱱᱩ ᱢᱩᱨᱢᱩ ᱛᱟᱹᱠᱤᱱ ᱥᱮᱴᱮᱨ ᱟᱠᱟᱱᱟ, ᱥᱟᱶᱛᱮ ᱫᱩᱞᱟᱹᱲ ᱫᱟᱫᱟ ᱛᱟᱹᱠᱤᱱ ᱠᱤᱱ ᱥᱮᱴᱮᱨ ᱟᱠᱟᱱᱟ᱾ ᱚᱱᱟ ᱥᱟᱶᱛᱮ ᱥᱩᱨ ᱨᱮᱱ ᱟᱹᱠᱤᱱ ᱛᱟᱹᱠᱤᱱ ᱦᱮᱱᱟᱜ ᱟᱠᱟᱫ ᱠᱚ ᱟᱵᱚ ᱱᱚᱣᱟ ᱯᱚᱧᱪᱟᱭᱮᱛ ᱨᱮᱱ ᱥᱚᱨᱯᱚᱧᱪ ᱜᱚᱢᱠᱮ ᱛᱟᱹᱠᱤᱱ ᱡᱩᱫᱤ ᱠᱤᱱ ᱦᱮᱡ ᱟᱠᱟᱱᱟ, ᱟᱨ ᱵᱟᱝ PS ᱜᱚᱢᱠᱮ ᱛᱟᱹᱠᱤᱱ ᱠᱤᱱ ᱦᱮᱡ ᱟᱠᱟᱱᱟ, ᱟᱨ ᱵᱟᱝ ᱱᱚᱣᱟ ᱯᱮᱥᱟ ᱨᱮᱱ ᱡᱟᱦᱟᱸ ᱛᱤᱱᱟᱹᱜ ᱥᱮᱠᱨᱮᱴᱟᱨᱤ, ᱯᱨᱮᱥᱤᱰᱮᱱᱴ, ᱟᱨ ᱵᱟᱝ ᱟᱹᱛᱩ ᱢᱟᱹᱡᱷᱤ ᱱᱟᱭᱠᱮ ᱠᱚ ᱡᱩᱫᱤ ᱦᱮᱱᱟᱜ ᱟᱠᱟᱫ ᱯᱮᱭᱟ, ᱮᱱᱠᱷᱟᱱ ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱯᱮᱥᱟ ᱡᱚᱦᱟᱨ ᱞᱤᱧ ᱪᱟᱞ ᱯᱮᱭᱟ᱾ ᱟᱛᱟᱝ ᱫᱟᱨᱟᱢᱮᱫ ᱯᱮᱭᱟ᱾ ᱛᱮᱦᱮᱧ ᱱᱚᱣᱟ ᱟᱹᱞᱤᱧ ᱱᱚᱰᱮ ᱵᱤᱨ ᱨᱮᱱᱟᱜ ᱠᱟᱨᱚᱱ ᱫᱚ, ᱛᱮᱦᱮᱧ ᱟᱵᱚ ᱱᱚᱣᱟ ᱵᱤᱨ ᱵᱩᱨᱩ ᱡᱚᱛᱚ ᱜᱮ ᱟᱵᱚᱣᱟᱜ ᱠᱟᱱᱟ ᱵᱚᱱ ᱢᱮᱱᱮᱜᱼᱟ, ᱠᱤᱱᱛᱩ ᱛᱮᱦᱮᱧ ᱚᱱᱠᱟᱱ ᱫᱤᱠᱩ ᱯᱩᱥᱤ ᱠᱚ ᱦᱤᱡᱩᱜ ᱠᱟᱱᱟ, ᱡᱟᱦᱟᱸ ᱪᱮ ᱟᱵᱚᱣᱟᱜ ᱛᱤᱨᱤᱞ ᱥᱟᱠᱟᱢ ᱠᱷᱚᱱ ᱮᱦᱚᱵ ᱠᱟᱛᱮ ᱢᱤᱫᱴᱟᱝ ᱫᱟᱹᱛᱟᱹᱱᱤ ᱪᱮ ᱥᱟᱦᱟᱱ ᱥᱟᱠᱟᱢ ᱠᱚ ᱪᱮᱫ ᱦᱚᱸ ᱵᱟᱠᱚ ᱟᱹᱜᱩ ᱦᱚᱪᱚ ᱟᱵᱚᱱ ᱠᱟᱱᱟ᱾ ᱡᱩᱫᱤ ᱵᱚᱱ ᱟᱹᱜᱩᱭᱟ, ᱛᱚᱵᱮ ᱟᱠᱚ ᱥᱟᱞᱟᱜ ᱞᱟᱹᱲᱦᱟᱹᱭ ᱯᱟᱲᱟᱜ ᱠᱟᱱᱟ, ᱡᱟᱦᱟᱸ ᱯᱷᱚᱞᱚ ᱨᱮ ᱟᱵᱚᱨᱮᱱ ᱦᱚᱲ ᱜᱮ ᱡᱚᱛᱚ ᱠᱚ, ᱱᱚᱣᱟ ᱯᱟᱦᱟᱲᱯᱩᱨ ᱟᱹᱛᱩ ᱨᱮᱱ ᱵᱟᱝᱠᱷᱟᱱ ᱡᱟᱦᱟᱸ ᱛᱤᱱᱟᱹᱜ ᱟᱭᱳ ᱵᱩᱲᱦᱤ ᱠᱚ ᱵᱟᱝᱠᱷᱟᱱ ᱦᱟᱲᱟᱢ ᱦᱚᱲ ᱠᱚ ᱡᱚᱛᱚ ᱜᱮ ᱞᱮ ᱟᱹᱰᱤ ᱡᱳᱨ ᱞᱮ ᱠᱚᱥᱴᱚᱜ ᱠᱟᱱᱟ᱾ ᱚᱱᱟ ᱢᱮᱱᱛᱮ ᱛᱮᱦᱮᱧ ᱟᱵᱚ ᱟᱯᱮ ᱥᱮᱱ ᱠᱷᱚᱱᱟᱜ ᱜᱚᱲᱚ ᱞᱮ ᱪᱟᱦᱟᱣᱮᱜᱼᱟ ᱡᱮ ᱱᱚᱣᱟ ᱡᱮᱢᱚᱱ ᱡᱚᱛᱚ ᱦᱚᱲ ᱜᱮ ᱜᱚᱲᱚ ᱜᱚᱯᱚᱲᱚ ᱠᱟᱛᱮ ᱱᱚᱣᱟ ᱟᱵᱚᱣᱟᱜ ᱟᱹᱛᱩ ᱫᱤᱥᱚᱢ ᱟᱨ ᱟᱵᱚᱣᱟᱜ ᱡᱟᱦᱟᱸ ᱛᱤᱱᱟᱹᱜ ᱫᱷᱤᱨᱤ ᱫᱟᱨᱮ, ᱫᱟᱜ ᱠᱚ ᱡᱟᱦᱟᱸ ᱛᱤᱱᱟᱹᱜ ᱚᱱᱟ ᱟᱵᱚ ᱵᱟᱧᱪᱟᱣᱟ, ᱚᱱᱟᱛᱮ ᱟᱹᱞᱤᱧ ᱛᱮᱦᱮᱧ ᱟᱵᱚ ᱱᱚᱣᱟ ᱯᱮᱥᱟ ᱨᱮᱞᱤᱧ ᱥᱮᱞᱮᱫ ᱱᱚᱣᱟ ଥିବା ସମସ୍ତ ପାହାଡ଼ପୁର ଗ୍ରାମବାସୀ ବୃନ୍ଦ, ପେସା ଡିପାର୍ଟମେଣ୍ଟରୁ ଆସିଥିବା ଏଇ ସାର୍ମାନଙ୍କୁ ଏବଂ ବିଭିନ୍ନ ଗ୍ରାମରୁ ଆସିଥିବା ପ୍ରେସିଡେଣ୍ଟ, ସେକ୍ରେଟାରୀ ସମସ୍ତଙ୍କୁ ମୋ ଟଡ଼େଇପାଡ଼ି ସମିତି ସଭ୍ୟା ତରଫରୁ ହାର୍ଦ୍ଦିକ ଅଭିନନ୍ଦନ ତଥା ଶୁଭେଚ୍ଛା ଜ୍ଞାପନ କରୁଛି। ତ ମୁଁ ବେଶୀ କିଛି କହିବିନି, ମୁଁ ତ ପେସା ବିଷୟରେ ଏତେ ଜାଣିନି କି ଧାରଣା ନାହିଁ। ଏଇ ପେସା ଡିପାର୍ଟମେଣ୍ଟରୁ ଆସିଥିବା ସାର୍ମାନେ ସମସ୍ତଙ୍କୁ ଭଲ ଭାବରେ ବୁଝେଇବେ। ଆଉ ବେଶୀ କିଛି କହୁନାହିଁ, ଏତିକି କହି ମୋ ବକ୍ତବ୍ୟ ସମାପ୍ତ କରୁଛି। ᱱᱚᱣᱟ ᱥᱟᱱᱟᱢ ᱟᱹᱫᱤᱵᱟᱹᱥᱤ ᱜᱨᱟᱢᱵᱟᱥᱤ, ᱚᱱᱟ ᱥᱟᱶᱛᱮ ᱟᱵᱚ ᱱᱚᱣᱟ ᱵᱤᱡᱮᱛᱟᱲᱟ ᱵᱞᱚᱠ ᱨᱮᱱ ᱥᱟᱱᱟᱢ ᱜᱨᱟᱢ ᱥᱚᱵᱷᱟ ᱨᱮᱱ ᱯᱟᱨᱥᱮᱛ ᱥᱩᱛᱨᱮᱛ ᱠᱚ, ᱵᱟᱝᱢᱟ ᱱᱚᱣᱟ ᱥᱩᱨ ᱟᱲᱮ ᱯᱟᱥᱮ ᱯᱮᱥᱟ ᱜᱨᱟᱢ ᱥᱚᱵᱷᱟ ᱯᱟᱦᱴᱟ ᱠᱷᱚᱱ ᱥᱮᱴᱮᱨ ᱢᱮᱱᱟᱜ ᱠᱚ ᱥᱟᱱᱟᱢ ᱟᱭᱳ ᱵᱟᱵᱟ, ᱵᱚᱭᱦᱟ ᱢᱤᱥᱨᱟ ᱠᱚ, ᱥᱟᱱᱟᱢ ᱠᱚᱜᱮ ᱟᱹᱞᱤᱧ ᱛᱩᱞᱩᱡ ᱛᱮ ᱟᱨ ᱱᱚᱣᱟ ᱡᱮᱞᱟ ᱯᱮᱥᱟ ᱜᱨᱟᱢ ᱥᱚᱵᱷᱟ ᱠᱚᱢᱤᱴᱤ ᱯᱟᱦᱴᱟ ᱠᱷᱚᱱ ᱟᱹᱰᱤ ᱟᱹᱰᱤ ᱞᱟᱥᱟᱲᱦᱮᱫ ᱜᱚᱰ ᱟᱨ ᱡᱚᱦᱟᱨ ᱞᱤᱧ ᱛᱚᱞ ᱠᱮᱫᱟ᱾ ᱛᱮᱦᱮᱧᱟᱜ ᱫᱤᱱ ᱵᱟᱝᱢᱟ ᱛᱮᱦᱮᱧᱟᱜ ᱱᱚᱣᱟ ᱥᱟᱹᱜᱩᱱ ᱢᱟᱦᱟ ᱢᱮᱱᱫᱚ ᱯᱟᱦᱟᱲᱯᱩᱨ ᱞᱟᱹᱜᱤᱫ ᱫᱚ ᱟᱹᱰᱤ ᱥᱟᱹᱜᱩᱱ ᱢᱟᱦᱟ ᱠᱟᱱᱟ, ᱡᱟᱦᱟᱸᱛᱮ ᱛᱮᱦᱮᱧ ᱟᱵᱚᱣᱟᱜ ᱢᱮᱫ ᱰᱟᱦᱟᱨ ᱛᱮᱦᱮᱧ ᱫᱚ ᱢᱟᱨᱥᱟᱞᱚᱜ ᱠᱟᱱᱟ᱾ ᱟᱹᱰᱤ ᱨᱟᱹᱥᱠᱟᱹ ᱨᱮᱱᱟᱜ ᱫᱤᱱ ᱠᱟᱱᱟ, ᱡᱟᱦᱟᱸ ᱢᱮᱫ ᱰᱟᱦᱟᱨ ᱢᱟᱨᱥᱟᱞ ᱛᱮ ᱛᱮᱦᱮᱧ ᱟᱵᱚ ᱡᱤᱞᱟ ᱯᱚᱨᱤᱥᱚᱫ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱ ᱟᱹᱭᱩᱨ ᱢᱟᱱᱚᱛᱟᱱ ᱯᱟᱱᱰᱩᱨᱟᱢ ᱜᱚᱢᱠᱮ ᱛᱤᱠᱤᱱ ᱡᱟᱦᱟᱸᱛᱮ ᱟᱹᱫᱤᱵᱟᱹᱥᱤ ᱠᱚᱣᱟᱜ ᱢᱤᱫ ᱫᱟᱲᱮᱭᱟᱱ ᱟᱹᱭᱤᱱ, ᱡᱟᱠᱤ ᱵᱷᱟᱨᱚᱛᱤᱭᱚ ᱥᱚᱝᱵᱤᱫᱷᱟᱱ ᱨᱮ ᱡᱟᱦᱟᱸ ᱯᱚᱧᱪᱚᱢ ᱚᱱᱩᱥᱩᱪᱤ ᱨᱮ ᱠᱷᱚᱫᱟ ᱢᱮᱱᱟᱜ ᱯᱮᱥᱟ ᱟᱹᱭᱤᱱ, ᱚᱱᱟ ᱯᱮᱥᱟ ᱟᱹᱭᱤᱱ ᱤᱫᱤ ᱠᱟᱛᱮ ᱛᱮᱦᱮᱧ ᱟᱯᱮ ᱠᱚ ᱛᱩᱞᱩᱡ ᱟᱹᱰᱤᱜᱟᱱ ᱥᱮᱪᱮᱫ ᱨᱮᱱᱟᱜ ᱠᱟᱹᱢᱤ ᱦᱚᱨᱟ ᱟᱯᱮ ᱠᱚᱴᱷᱮᱱ ᱢᱮᱱᱟᱜᱼᱟ᱾ ᱚᱱᱟ ᱞᱮᱠᱟᱛᱮ ᱜᱚᱢᱠᱮ ᱛᱤᱠᱤᱱ ᱥᱟᱱᱟᱢ ᱞᱮᱠᱟᱱᱟᱜ ᱥᱮᱪᱮᱫ ᱨᱮᱱᱟᱜ ᱟᱹᱱ ᱟᱹᱨᱤ ᱛᱮ ᱟᱯᱮ ᱠᱚ ᱢᱟᱨᱥᱟᱞ ᱯᱮᱭᱟ᱾ ᱟᱪᱪᱷᱟ, ᱯᱟᱦᱟᱲᱯᱩᱨ ᱨᱮᱱ ᱡᱮ ᱢᱟᱹᱡᱷᱤ ᱵᱟᱵᱟ ᱮᱱᱟᱝ ᱠᱤᱱ ᱞᱟᱹᱭ ᱠᱮᱜᱼᱟ ᱠᱟᱛᱷᱟ, ᱚᱱᱟ ᱫᱚ ᱥᱟᱹᱨᱤ ᱜᱮᱭᱟ? ᱢᱟᱹᱡᱷᱤ ᱵᱟᱵᱟ ᱪᱮᱫ ᱠᱟᱛᱷᱟ ᱠᱤᱱ ᱞᱟᱹᱭ ᱠᱮᱜᱼᱟ? ᱦᱤᱲᱤᱧ ᱜᱚᱫ ᱠᱮᱜᱼᱟ ᱯᱮ? ᱢᱟᱹᱡᱷᱤ ᱵᱟᱵᱟ ᱦᱮᱡ ᱠᱟᱛᱮ ᱠᱟᱹᱡ ᱞᱟᱹᱭ ᱟᱠᱚ ᱵᱤᱱ᱾ ᱚᱠᱟᱭᱮᱱᱟ ᱠᱤᱱ? ᱵᱟᱥ᱾ ᱮᱱᱟ ᱡᱮ ᱢᱟᱹᱡᱷᱤ ᱵᱟᱵᱟ ᱱᱩᱭ ᱟᱯᱮ ᱟᱹᱛᱩ ᱨᱤᱱᱤᱡ ᱢᱟᱹᱡᱷᱤ ᱠᱟᱱᱟᱭ? ᱦᱮᱸ? ᱪᱤᱞᱤ ᱠᱟᱱᱟᱭ ᱱᱩᱭ? ᱢᱟᱹᱡᱷᱤ ᱵᱟᱵᱟ ᱠᱟᱱᱟᱭ᱾ ᱟᱪᱪᱷᱟ, ᱱᱩᱭ ᱢᱟᱹᱡᱷᱤ ᱵᱟᱵᱟ ᱦᱟᱯᱮ᱾ ᱱᱩᱭ ᱢᱟᱹᱡᱷᱤ ᱵᱟᱵᱟ ᱮᱱᱟᱝ ᱪᱮᱫ ᱮ ᱞᱟᱹᱭ ᱠᱮᱜᱼᱟ? ᱢᱟᱥᱮ ᱞᱟᱹᱭ ᱯᱮ᱾ ᱡᱳᱨ ᱡᱳᱨ ᱞᱟᱹᱭ ᱯᱮ ᱡᱚᱛᱚ ᱦᱚᱲ᱾ ᱵᱟᱠᱚ ᱵᱚᱞᱚ ᱦᱚᱪᱚ ᱟᱯᱮ ᱠᱟᱱᱟ᱾ ᱚ ᱦᱚᱸ᱾ ᱛᱟᱦᱞᱮ ᱛᱮᱦᱮᱧ ᱫᱚ ᱵᱟᱠᱚ ᱵᱚᱞᱚ ᱦᱚᱪᱚ ᱟᱯᱮ ᱠᱟᱱ ᱠᱷᱟᱹᱛᱤᱨ ᱯᱮ ᱜᱨᱟᱢ ᱥᱚᱵᱷᱟ ᱠᱮᱜᱼᱟ᱾ ᱢᱮᱴᱟᱞ ᱠᱚ ᱵᱟᱠᱚ ᱯᱚᱥᱟ ᱦᱚᱪᱚ ᱯᱮ ᱜᱨᱟᱢ ᱥᱚᱵᱷᱟ ᱠᱮᱜᱼᱟ ᱯᱮ᱾ ᱵᱟᱝᱠᱷᱟᱱ ᱫᱚ ᱵᱟᱯᱮ, ᱵᱟᱯᱮ ᱫᱷᱤᱨᱤ ᱯᱮ ᱵᱤᱫ ᱠᱮᱭᱟ ᱦᱩᱱᱟᱹᱝ᱾ ᱟᱫᱚ ᱠᱚ ᱴᱷᱤᱠᱟᱹ ᱟᱠᱟᱫ ᱜᱮᱭᱟ, ᱫᱩᱲᱩᱵ ᱢᱮ᱾ ᱚᱱᱟ ᱛᱮᱯᱮ ᱫᱷᱤᱨᱤ ᱵᱤᱫ ᱟᱠᱟᱫᱼᱟ ᱵᱟᱝ? ᱟᱪᱪᱷᱟ, ᱯᱟᱦᱟᱲᱯᱩᱨ ᱡᱩᱫᱤ ᱟᱯᱮ ᱦᱟᱯᱲᱟᱢ ᱠᱚᱠᱚ ᱧᱩᱛᱩᱢ ᱟᱠᱟᱫᱼᱟ, ᱦᱟᱯᱲᱟᱢ ᱠᱚᱠᱚ ᱚᱲᱟᱜ ᱟᱠᱟᱫᱼᱟ, ᱛᱚ ᱪᱮᱫ ᱞᱮᱠᱟᱨᱮ ᱥᱚᱨᱠᱟᱨᱟᱜ ᱦᱩᱭᱩᱜᱼᱟ? ᱛᱚ ᱟᱯᱮᱭᱟᱜ ᱡᱚᱱᱢᱚ ᱛᱤᱥᱚᱜ ᱟᱨ ᱥᱚᱨᱠᱟᱨᱟᱜ ᱡᱚᱱᱢᱚ ᱛᱤᱥᱚᱜ? ᱥᱚᱨᱠᱟᱨ ᱫᱚ ᱛᱤᱥᱚᱜ ᱮ ᱡᱟᱱᱟᱢᱮᱱᱟ ᱟᱨ ᱟᱹᱫᱤᱵᱟᱹᱥᱤ ᱛᱤᱥᱚᱜ ᱠᱚ ᱡᱟᱱᱟᱢᱮᱱᱟ? ᱞᱟᱹᱭ ᱛᱟᱵᱚᱱ ᱯᱮ᱾ ᱪᱮᱫᱟᱜ ᱵᱟᱝᱟ ᱜᱚᱢᱠᱮ? ᱪᱮᱫ ᱟᱠᱟᱫ ᱜᱮᱭᱟ ᱵᱚᱱ᱾ ᱵᱚᱨᱥᱚ ᱨᱮ ᱵᱟᱨ ᱫᱷᱟᱣ ᱡᱟᱹᱛᱤᱭᱚ ᱯᱚᱛᱟᱠᱟ ᱵᱚᱱ ᱚᱴᱟᱝᱮᱜᱼᱟ᱾ ᱚᱠᱟ ᱚᱠᱟ ᱡᱚᱠᱷᱟ? ᱟᱨ ᱪᱮᱫ ᱵᱟᱲᱟᱭ ᱜᱮᱭᱟ ᱵᱚᱱ? ᱚᱱᱟ ᱫᱚ ᱢᱤᱫᱴᱟᱝ ᱠᱚᱥᱪᱮᱱ, ᱢᱟᱱᱮ ᱚᱠᱟ ᱞᱮᱠᱟᱛᱮ ᱜᱤᱰᱤ ᱞᱮᱠᱷᱟᱱ ᱜᱤᱫᱽᱨᱟᱹ ᱚᱱᱟ ᱨᱮᱱᱟᱜ ᱱᱚᱰᱮ ᱫᱚᱨᱠᱟᱨ᱾ ᱛᱚ ᱥᱚᱨᱠᱟᱨᱟᱜ ᱡᱚᱱᱢᱚ ᱛᱤᱥᱚᱜ ᱛᱟᱦᱞᱮ? 1950 ᱡᱟᱱᱩᱣᱟᱨᱤ 26 ᱛᱟᱹᱨᱤᱠᱷ ᱦᱤᱞᱳᱜ ᱥᱚᱨᱠᱟᱨᱟᱜ ᱡᱚᱱᱢᱚ᱾ ᱵᱩᱡᱷ ᱯᱟᱨᱩᱪᱷᱚ? ᱦᱚ ᱥᱚᱢᱟᱡᱽ ᱦᱚ ᱡᱟᱭᱜᱟ ᱨᱮ, ᱢᱟᱦᱟᱞᱤ ᱥᱚᱢᱟᱡᱽ ᱢᱟᱦᱟᱞᱤ ᱡᱟᱭᱜᱟ ᱨᱮ, ᱠᱷᱚᱲᱤᱭᱟ ᱥᱚᱢᱟᱡᱽ ᱠᱷᱚᱲᱤᱭᱟ ᱡᱟᱭᱜᱟ ᱨᱮ᱾ କିନ୍ତୁ ଆଇନ ତ ଆମକୁ କୁଟେ ଦେଇଛି ଆଦିବାସୀ କହିକରି। ତେଣୁକରି ଆମର ନା ରାଜନୀତି, ନା ଜାତି ନୀତି, ନା ଧରମ ନୀତି, ଧର୍ମରେ ବି ଆମେ ଅଲଗା ଅଲଗା ହେଇଛୁ। ସେଇ ଲାଗି ଆମର ଗୋଟେ ନାରା, ନା ରାଜନୀତି, ନା ଜାତି ନୀତି। ଜାତିରେ ବି ଅନେକ ପ୍ରକାରରେ ବଟା ହେଇଛୁ। ଯେହେତୁ ଓଡ଼ିଶାରେ ଆମେ 62 ପ୍ରକାର ଆଦିବାସୀ ଅଛୁ, ସେଇଥିରୁ ମୟୂରଭଞ୍ଜରେ 14 ପ୍ରକାର ଅଛୁ। ହେଲା, ବହୁତ ଜାତିରେ ଆଦିବାସୀ ବାଟିଛୁ, 62 ପ୍ରକାର। ସେଥିପାଇଁ ନା ରାଜନୀତିରେ ବି ଆମେ ହିଁ ଅଛୁ, ଆମେ ହିଁ ବିଜେଡିରେ, ଆମେ ହିଁ ବିଜେପିରେ, ଆମେ ହିଁ କଂଗ୍ରେସରେ, ଆମେ ହିଁ ଜେଏମଏମରେ, ଆମେ ହିଁ ଆମ୍ ଆଦମୀ ପାର୍ଟିରେ, ସବୁ ଆମେ ହିଁ ଅଛୁ। ବୁଝିଲ ନା? ସେଇଥିପାଇଁ ନା ରାଜନୀତି, ନା ଧରମ ନୀତି, ନା ଜାତି ନୀତି, ଆମର ହେଲା ଗୁଟେ ନୀତି, ଆମେ ସମସ୍ତେ ଆଦିବାସୀ। ସମ୍ମାନ ଦେଇ ହିଁ ରହିବୁ। କାହାକୁ ମିସବିହେଭ କରି, କାହା ବିରୋଧରେ କହି ତାର ମାଇଲେଜଟା ନେବା, ସେଟା ଭୁଲ। ସେଟା ଏ କମିଟି କରିବ ନାହିଁ। ଯୋଉଟା ଆଇନରେ ଅଛି, ସେଇଟା ହିଁ କହିବ। ଆଇନ ବ୍ୟତୀତ ଏଠି କୌଣସି କାହା ଏଗେନଷ୍ଟରେ କହିବ ନାହିଁ। ବୁଝିପାରୁଛ ତ? ତ ତେଣୁକରି ଆଜି ଆମେ ଆଦିବାସୀ ଯେହେତୁ, ଆଦିବାସୀର ଆଇନ ମାନିବା, ଆଦିବାସୀ ଆଇନ ପ୍ରଚାରକ ଆଉ ଆଦିବାସୀ ଏକଜୁଟ ହେଇ ଆମର ଏକତା ଦେଖାଇ ଆମର ଅଧିକାର ଆମେ ଛଡ଼େଇ ନେବା। ᱵᱟᱵᱚᱱ ᱨᱮᱡ ᱟᱹᱜᱩᱭᱟ᱾ ᱫᱤᱠᱩ ᱯᱮ ᱵᱩᱡᱷᱟᱹᱣᱮᱫᱼᱟ ᱥᱮ ᱵᱟᱝ? ᱦᱮᱸ? ᱡᱮᱦᱮᱛᱩ ᱱᱩᱠᱩ, ତୁମେ ଆମର ସାନ୍ତାଳ କଥା ବୁଝୁଛ? ଓହୋ, ତାହେଲେ ସବୁ ଗୁଟେ ହିଁ ନାଇଁ? ᱛᱮᱦᱮᱧ ᱠᱟᱹᱡ ᱚᱱᱟ ᱪᱤᱱᱛᱟᱹ ᱨᱮ ᱢᱮᱱᱟᱜᱼᱟ, ᱠᱟᱹᱡ ᱱᱟᱥᱮᱱᱟᱜ ᱟᱣᱩᱴ ᱫᱤᱢᱟᱜᱽ ᱨᱮ ᱢᱮᱱᱟᱹᱧᱟ, ᱵᱩᱡᱷᱟᱹᱣ ᱥᱮ? ᱛᱮᱦᱮᱧ ᱛᱮᱭᱟᱨᱚᱜ ᱠᱟᱱᱟ ᱥᱮ, ᱢᱟᱱᱮ ᱢᱤᱫᱴᱟᱝ ᱢᱚᱱᱮ ᱨᱮ ᱢᱤᱫᱴᱟᱝ ᱚᱞᱜᱟ ᱯᱨᱚᱠᱟᱨ ᱨᱟᱹᱥᱠᱟᱹ ᱢᱮᱱᱟᱜᱼᱟ᱾ ᱛᱚ ᱩᱱ ᱥᱮᱨᱢᱟ 17 ᱵᱚᱨᱥᱚ ᱨᱮᱱᱟᱜ ᱞᱟᱹᱲᱦᱟᱹᱭ ᱛᱤᱧ ᱛᱮᱦᱮᱧ ᱢᱟᱱᱮ ᱢᱤᱫᱴᱟᱝ ᱫᱟᱲᱮᱜ ᱠᱟᱱᱟ, ᱢᱟᱱᱮ ᱚᱱᱟ ᱛᱤᱨᱮ ᱛᱮᱭᱟᱨᱚᱜ, ᱵᱩᱡᱷᱟᱹᱣ ᱥᱮ? ᱤᱧ ᱢᱮᱱᱟᱹᱧᱟ ᱢᱟᱱᱮ ᱟᱯᱮ ᱵᱟᱧᱪᱟᱣ ᱠᱟᱛᱮ ᱤᱧ ᱫᱚᱦᱚ ᱟᱠᱟᱫ ᱯᱮᱜᱮ, ᱤᱱᱟᱹ ᱴᱷᱤᱠᱟᱹᱭ ᱯᱮ᱾ ᱚᱠᱚᱭ ᱪᱤᱞᱤ ᱯᱚᱨᱮᱥ ᱠᱷᱩᱱᱴᱤ ᱡᱮᱞᱟ ᱨᱮ, ᱡᱷᱟᱲᱠᱷᱚᱸᱰ ᱨᱮᱦᱚᱸ ᱞᱤᱧ ᱠᱟᱹᱢᱤᱭᱟ ᱤᱧ ᱫᱚ, ᱠᱷᱩᱱᱴᱤ ᱡᱮᱞᱟ ᱨᱮ ᱯᱩᱞᱤᱥ ᱤᱧ ᱛᱚᱞ ᱦᱚᱪᱚ ᱞᱮᱫ ᱠᱚᱣᱟ, ᱟᱸᱡᱚᱢ ᱟᱠᱟᱫ ᱜᱮᱭᱟ ᱯᱮ, ᱩᱱᱤ ᱵᱷᱚᱸᱰᱨᱟᱢ ᱠᱟᱱᱟᱞᱤᱧ᱾ ᱦᱮᱞᱟ, ᱴᱮᱠᱱᱤᱠ ᱛᱮ ᱛᱚᱞ ᱦᱚᱪᱚ ᱠᱚᱣᱟᱹᱧ᱾ ᱛᱚ ᱴᱷᱤᱠ ᱟᱪᱷᱮ, ᱱᱚᱰᱮ ᱜᱮᱵᱚᱱ ᱠᱮᱪᱮᱫᱟ᱾ ᱟᱫᱚ ᱵᱮᱥ ᱯᱮ ᱵᱩᱡᱷᱟᱹᱣ ᱠᱮᱫ ᱠᱷᱟᱱ ᱴᱷᱤᱠ ᱠᱟᱛᱷᱟ, ᱵᱟᱹᱲᱤᱡ ᱯᱮ ᱵᱩᱡᱷᱟᱹᱣ ᱨᱮᱦᱚᱸ ᱴᱷᱤᱠ ᱠᱟᱛᱷᱟ, ᱜᱨᱚᱦᱚᱱ ᱨᱮᱦᱚᱸ ᱯᱮ ᱴᱷᱤᱠ ᱠᱟᱛᱷᱟ, ᱵᱟᱯᱮ ᱜᱨᱚᱦᱚᱱ ᱨᱮᱦᱚᱸ ᱴᱷᱤᱠ ᱠᱟᱛᱷᱟ᱾ ᱡᱮ ᱱᱚᱰᱮ ᱫᱚ ᱟᱞᱮ ᱟᱯᱮ ᱫᱚ ᱵᱟᱞᱮ ᱥᱚᱵᱫᱟ ᱯᱮᱭᱟ, ᱟᱨ ᱟᱞᱮᱭᱟᱜ ᱞᱟᱹᱲᱦᱟᱹᱭ ᱨᱮ ᱡᱩᱫᱤ ᱟᱯᱮ ᱟᱨ 2 ᱥᱮᱨᱢᱟ ᱛᱟᱨᱟ ᱢᱮᱱᱟᱜ, ᱢᱟᱱᱮ 3 ᱥᱮᱨᱢᱟ ᱜᱮ, 3 ᱥᱮᱨᱢᱟ ᱞᱟᱹᱲᱦᱟᱹᱭ ᱨᱮ ᱜᱚᱲᱚ ᱡᱩᱫᱤ ᱯᱮ ᱥᱚᱯᱚᱦᱚᱫ ᱯᱮ ᱮᱢᱟ ᱞᱮᱭᱟ, ᱛᱟ ᱢᱮᱱᱛᱮ ᱵᱟᱞᱮ ᱡᱮᱞ ᱦᱚᱪᱚ ᱯᱮᱭᱟ᱾ ᱡᱩᱫᱤ ᱯᱮ ᱜᱚᱲᱚ ᱥᱚᱯᱚᱦᱚᱫ ᱯᱮ ᱮᱢᱟ ᱞᱮᱭᱟ, ᱟᱯᱮ ᱞᱤᱰᱟᱨ ᱴᱷᱮᱱ ᱚᱠᱟᱭᱮᱱᱟᱭ ᱢᱟᱹᱡᱷᱤ ᱜᱚᱢᱠᱮ ᱱᱚᱰᱮ ᱫᱩᱲᱩᱵ ᱞᱮᱱᱟ? ᱚᱠᱟᱭᱮᱱᱟ ᱠᱤᱱ? ᱟᱹᱵᱤᱱ ᱦᱟᱸᱜ ᱞᱤᱰᱟᱨ ᱱᱚᱣᱟ ᱟᱹᱛᱩ ᱨᱮᱱ, ᱛᱚ ᱟᱹᱵᱤᱱ ᱱᱚᱣᱟ ᱟᱹᱛᱩ ᱨᱤᱱᱤᱡ ᱞᱤᱰᱟᱨ, ᱛᱚ ᱱᱩᱭ ᱴᱷᱮᱱ ᱟᱯᱮ ᱡᱷᱚᱛᱚ ᱦᱚᱲ ᱤᱧ ᱪᱟᱞᱟᱱ ᱛᱟᱭᱚᱢ ᱛᱮᱦᱮᱧ ᱠᱤ ᱜᱟᱯᱟ ᱯᱮ ᱫᱩᱲᱩᱵᱼᱟ, ᱟᱯᱮ ᱠᱟᱛᱷᱟ ᱯᱮ ᱮᱢᱟᱭᱟ ᱠᱤ ᱵᱟᱝᱟ ᱯᱮᱥᱟ ᱟᱹᱭᱤᱱ ᱛᱮ ᱟᱵᱚ ᱵᱚᱱ ᱟᱨ 3 ᱥᱮᱨᱢᱟ ᱵᱚᱱ ᱤᱭᱟᱹᱭᱟ, ᱟᱵᱚ ᱟᱹᱛᱩ, ᱟᱯᱮᱭᱟᱜ ᱯᱷᱟᱭᱫᱟ ᱢᱟ ᱱᱤᱛ ᱠᱷᱚᱱ ᱜᱮᱯᱮ ᱧᱟᱢ ᱤᱫᱤᱭᱟ, ᱯᱷᱚᱨᱮᱥᱴ ᱦᱚᱸ ᱵᱟᱭ ᱪᱷᱩᱲᱟᱹᱣ ᱫᱟᱲᱮᱭᱟᱛᱟᱯᱮ᱾ ᱦᱮᱸ᱾